ᱧᱮᱞᱮ ᱛᱚᱨᱚᱢ ᱵᱷᱟᱣᱟ ᱨᱟᱥᱟ, ᱵᱷᱩᱛᱩ ᱵᱟᱦᱟ ᱨᱟᱥᱟ, ᱜᱟᱛᱮ ᱫᱩᱞᱟᱹᱲ ᱫᱩᱢᱩᱨ ᱨᱟᱥᱟ, ᱯᱟᱞᱮ ᱰᱟᱺᱜᱩᱣᱟᱹ ᱵᱷᱩᱨ ᱜᱮ ᱵᱮᱥᱟ᱾ ᱚᱱᱟᱛᱮ ᱵᱚᱭᱦᱟ, ᱠᱟᱛᱷᱟ ᱨᱮᱠᱚ ᱢᱮᱱᱟ, ᱰᱟᱺᱜᱩᱣᱟᱹ ᱢᱚᱱᱮ ᱠᱷᱚᱱ ᱢᱚᱱᱮ ᱜᱮ ᱵᱟᱹᱱᱩᱜᱼᱟ, ᱰᱟᱺᱜᱩᱣᱟᱹ ᱫᱩᱞᱟᱹᱲ ᱠᱷᱚᱱ ᱫᱩᱞᱟᱹᱲ ᱜᱮ ᱵᱟᱝ᱾ ᱠᱟᱸᱥᱟ ᱠᱟᱥᱠᱚᱢ ᱜᱚᱨᱚᱡ ᱜᱚᱛᱚᱢ ᱵᱟᱦᱟ ᱢᱟᱛᱠᱚᱢ ᱨᱟᱥᱟ, ᱠᱟᱸᱥᱟ ᱠᱟᱥᱠᱚᱢ ᱜᱚᱨᱚᱡ ᱜᱚᱛᱚᱢ ᱵᱟᱦᱟ ᱢᱟᱛᱠᱚᱢ ᱨᱟᱥᱟ, ᱚᱱᱟ ᱧᱩ ᱛᱮᱜᱮ ᱵᱚᱭᱦᱟ ᱱᱮᱛᱟᱨ ᱠᱩᱲᱤ ᱢᱟ ᱦᱟᱸᱰᱮ ᱱᱟᱰᱮ ᱟᱫ ᱢᱮᱨᱚᱢ ᱞᱮᱠᱟ ᱠᱚ ᱵᱟᱥᱟ᱾ ᱟᱨ ᱚᱱᱟ ᱵᱟᱥᱟ ᱧᱮᱞᱛᱮ ᱠᱚᱲᱟ ᱢᱟ ᱠᱚᱲᱟ, ᱦᱟᱲᱟᱢ ᱠᱚᱦᱚᱸ ᱠᱚ ᱟᱥᱟ᱾ ᱟᱨ ᱪᱮᱫᱟᱜ ᱵᱟᱠᱚ ᱟᱥᱟ? ᱟᱥᱟ ᱨᱮᱱᱟᱜ ᱠᱟᱛᱷᱟ ᱠᱟᱱ ᱜᱮᱭᱟ᱾ ᱚᱱᱮ ᱵᱚᱭᱦᱟ ᱠᱟᱛᱷᱟ ᱨᱮᱠᱚ ᱢᱮᱱᱟ, ᱛᱟᱦᱮᱱ ᱨᱮᱦᱚᱸ ᱩᱠᱩ ᱠᱟᱛᱮ ᱵᱩᱛᱩᱞ ᱵᱷᱤᱛᱤᱨ ᱨᱮ ᱯᱟᱹᱣᱨᱟᱹ, ᱧᱩ ᱧᱩ ᱦᱚᱲ ᱫᱚ ᱥᱚᱸᱜᱮ ᱛᱚᱞᱟᱥ ᱧᱟᱢᱟᱭ᱾ ᱛᱟᱦᱮᱱ ᱨᱮᱦᱚᱸ ᱩᱠᱩ ᱠᱟᱛᱮ ᱵᱩᱛᱩᱞ ᱵᱷᱤᱛᱤᱨ ᱨᱮ ᱯᱟᱹᱣᱨᱟᱹ, ᱧᱩ ᱧᱩ ᱦᱚᱲ ᱫᱚ ᱥᱚᱸᱜᱮ ᱛᱚᱞᱟᱥ ᱧᱟᱢᱟᱭ᱾ ᱟᱨ ᱛᱟᱦᱮᱱ ᱨᱮᱦᱚᱸ ᱩᱠᱩ ᱠᱟᱛᱮ ᱢᱚᱱᱮ ᱨᱮᱱᱟᱜ ᱠᱟᱛᱷᱟ, ᱫᱩᱞᱟᱹᱲᱤᱭᱟᱹ ᱫᱚ ᱥᱚᱸᱜᱮ ᱵᱩᱡᱷᱟᱹᱣ ᱧᱟᱢᱟᱭ᱾ ᱵᱩᱞ ᱟᱠᱟᱱ ᱨᱮᱦᱚᱸᱧ, ᱛᱚᱦᱮᱞ ᱟᱠᱟᱱ ᱨᱮᱦᱚᱸᱧ, ᱮ ᱡᱩᱨᱤ ᱨᱮ, ᱢᱚᱱᱮ ᱢᱚᱱᱮ ᱛᱮᱫᱚᱧ ᱥᱤᱵᱤᱞᱟᱢ ᱠᱟᱱ᱾ ᱛᱚᱵᱮ ᱫᱮᱞᱟ ᱵᱚᱱ ᱱᱤᱛᱚᱜ ᱢᱤᱫᱴᱟᱝ ᱥᱟᱱᱛᱟᱲᱤ ᱨᱮᱠᱚᱨᱰᱤᱝ ᱵᱚᱱ ᱧᱮᱞᱟ᱾ ᱟᱨ ᱱᱚᱣᱟ ᱰᱮᱱᱥ ᱨᱮᱱᱟᱜ ᱧᱩᱛᱩᱢ ᱫᱚ ᱦᱩᱭᱩᱜ ᱠᱟᱱᱟ ᱜᱩᱸᱰᱨᱤ ᱞᱮᱠᱟᱢ ᱯᱟᱹᱥᱤ ᱠᱤᱫᱤᱧ᱾ ᱵᱷᱤᱰᱤᱭᱳ ᱢᱟᱥᱴᱟᱨ ᱞᱩᱱᱟ ᱢᱟᱥᱴᱟᱨ ᱛᱟᱹᱠᱤᱱᱟᱜ ᱥᱟᱡᱟᱣ ᱥᱟᱯᱲᱟᱣ ᱨᱮᱠᱚᱨᱰ ᱰᱮᱱᱥ ᱜᱩᱸᱰᱨᱤ ᱞᱮᱠᱟᱢ ᱯᱟᱹᱥᱤ ᱠᱤᱫᱤᱧ᱾ ᱱᱚᱣᱟ ᱰᱮᱱᱥ ᱤᱫᱤ ᱠᱟᱛᱮ ᱠᱚ ᱪᱟᱞᱟᱜ ᱠᱟᱱᱟ ᱟᱞᱮ ᱟᱹᱫᱤᱢ ᱢᱚᱧᱪᱚ ᱡᱟᱨᱯᱟ ᱯᱟᱨᱜᱟᱱᱟ ᱨᱤᱱ ᱩᱱᱠᱩ ᱪᱷᱮᱢᱮᱠ ᱪᱷᱤᱞᱠᱟᱹᱣ ᱰᱟᱸᱰᱟ ᱦᱤᱞᱠᱟᱹᱣ ᱨᱟᱸᱫᱟ ᱡᱩᱣᱟᱹᱱ ᱠᱚᱲᱟ ᱠᱩᱲᱤ ᱠᱚ᱾